ᱡᱚᱛᱚ ᱜᱮ ᱡᱚᱦᱟᱨ, ᱤᱧ ᱠᱟᱞᱮᱥᱟᱨ ᱦᱮᱢᱵᱨᱚᱢ, ᱟᱯᱮ ᱯᱮ ᱧᱮᱞᱮᱫ ᱠᱟᱱ ᱛᱟᱵᱚᱱᱟ ᱥᱟᱱᱛᱟᱲ ᱴᱮᱠᱱᱤᱠᱮᱞ ᱯᱷᱨᱮᱱᱰ ᱪᱮᱱᱮᱞ᱾ ᱛᱚ ᱛᱮᱦᱮᱧ ᱚᱱᱟ ᱵᱷᱤᱰᱤᱭᱳ ᱨᱮᱧ ᱞᱟᱹᱭ ᱟᱵᱚᱱᱟ ᱟᱵᱚᱣᱟᱜ ᱵᱷᱤᱰᱤᱭᱳ ᱨᱮ ᱥᱤᱱᱮᱢᱮᱴᱤᱠ ᱵᱚᱨᱰᱟᱨ ᱪᱮᱫ ᱞᱮᱠᱟ ᱵᱚᱱ ᱞᱟᱜᱟᱣᱟ, ᱟᱨ ᱱᱤᱭᱟᱹ ᱥᱤᱱᱮᱢᱮᱴᱤᱠ ᱵᱚᱨᱰᱟᱨ ᱫᱚ ᱪᱮᱫ ᱠᱚ ᱢᱮᱛᱟᱜ ᱠᱟᱱᱟ᱾ ᱛᱚᱵᱮ ᱤᱧᱟᱹᱜ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜᱼᱟ, ᱵᱟᱨᱭᱟ ᱵᱚᱨᱰᱟᱨ ᱢᱮᱱᱟᱜᱼᱟ, ᱚᱸᱰᱮ ᱪᱮᱛᱟᱱ ᱟᱨ ᱞᱟᱛᱟᱨ ᱨᱮ᱾ ᱚᱸᱰᱮ ᱚᱱᱟ ᱦᱮᱸᱫᱮ ᱜᱮ ᱵᱚᱨᱰᱟᱨ ᱢᱮᱱᱟᱜᱼᱟ, ᱚᱱᱟ ᱦᱮᱸᱫᱮ ᱵᱚᱨᱰᱟᱨ ᱜᱮ ᱥᱤᱱᱮᱢᱮᱴᱤᱠ ᱵᱞᱮᱠ ᱵᱚᱨᱰᱟᱨ ᱫᱚᱠᱚ ᱢᱮᱛᱟᱜᱼᱟ᱾ ᱟᱨ ᱱᱤᱭᱟᱹ ᱵᱞᱮᱠ ᱵᱚᱨᱰᱟᱨ ᱫᱚ ᱟᱵᱚᱣᱟᱜ ᱵᱷᱤᱰᱤᱭᱳ ᱨᱮ ᱪᱮᱫ ᱞᱮᱠᱟ ᱵᱚᱱ ᱞᱟᱜᱟᱣᱟ, ᱚᱱᱟ ᱜᱮ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱟᱨ ᱱᱤᱭᱟᱹ ᱟᱯᱮᱭᱟᱜ ᱵᱷᱤᱰᱤᱭᱳ ᱨᱮᱯᱮ ᱞᱟᱜᱟᱣ ᱠᱷᱟᱡ ᱟᱯᱮᱭᱟᱜ ᱵᱷᱤᱰᱤᱭᱳ ᱛᱷᱚᱲᱟ ᱯᱨᱚᱯᱷᱮᱥᱚᱱᱟᱞ ᱧᱚᱜ ᱜᱮ ᱧᱮᱞᱚᱜ ᱛᱟᱯᱮᱭᱟ᱾ ᱛᱚ ᱱᱤᱭᱟᱹ ᱵᱚᱨᱰᱟᱨ ᱪᱮᱫ ᱞᱮᱠᱟ ᱵᱚᱱ ᱞᱟᱜᱟᱣᱟ, ᱚᱱᱟ ᱜᱮ ᱱᱤᱭᱟᱹ ᱵᱷᱤᱰᱤᱭᱳ ᱨᱮ ᱞᱟᱹᱭ ᱟᱵᱚᱱᱟ᱾ ᱛᱚ ᱱᱤᱭᱟᱹ ᱵᱷᱤᱰᱤᱭᱳ ᱢᱚᱡᱽ ᱛᱮ ᱧᱮᱞ ᱛᱟᱵᱚᱱ ᱯᱮ᱾ ᱱᱤᱭᱟᱹ ᱵᱷᱤᱰᱤᱭᱳ ᱨᱮ ᱥᱴᱮᱯ ᱵᱟᱭ ᱥᱴᱮᱯ ᱤᱧ ᱞᱟᱹᱭ ᱟᱵᱚᱱᱟ ᱱᱤᱭᱟᱹ ᱪᱮᱫ ᱞᱮᱠᱟ ᱥᱤᱱᱮᱢᱮᱴᱤᱠ ᱵᱞᱮᱠ ᱵᱚᱨᱰᱟᱨ ᱵᱚᱱ ᱞᱟᱜᱟᱣᱟ᱾ ᱛᱚ ᱫᱮᱞᱟ ᱛᱚ ᱱᱤᱭᱟᱹ ᱵᱷᱤᱰᱤᱭᱳ ᱵᱚᱱ ᱥᱩᱨᱩᱭᱟ᱾ ᱛᱚ ᱵᱷᱤᱰᱤᱭᱳ ᱥᱩᱨᱩ ᱢᱟᱲᱟᱝ ᱞᱟᱦᱟ ᱨᱮ ᱢᱤᱫᱴᱮᱡ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱡᱩᱫᱤ ᱱᱟᱣᱟ ᱯᱮ ᱦᱮᱡ ᱟᱠᱟᱱ ᱠᱷᱟᱡ ᱥᱟᱵᱥᱠᱨᱟᱭᱤᱵ ᱛᱟᱵᱚᱱ ᱯᱮ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱛᱟᱵᱚᱱ ᱯᱮ, ᱡᱮᱢᱚᱱ ᱱᱚᱝᱠᱟ ᱱᱟᱣᱟ ᱵᱷᱤᱰᱤᱭᱳ ᱟᱯᱞᱳᱰ ᱛᱟᱵᱚᱱ ᱠᱷᱟᱡ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱡ ᱪᱟᱞᱟᱜ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱫᱚᱵᱚᱱ ᱥᱩᱨᱩᱭᱟ᱾ ᱛᱚᱵᱮ ᱟᱵᱚᱣᱟᱜ ᱵᱷᱤᱰᱤᱭᱳ ᱨᱮ ᱥᱤᱱᱮᱢᱮᱴᱤᱠ ᱵᱚᱨᱰᱟᱨ ᱞᱟᱜᱟᱣ ᱞᱟᱹᱜᱤᱫ ᱟᱵᱚ ᱠᱟᱭᱤᱱ ᱢᱟᱥᱴᱟᱨ ᱚᱱᱟ ᱮᱯ ᱨᱮ ᱪᱟᱞᱟᱜ ᱦᱩᱭᱩᱜ ᱛᱟᱵᱚᱱᱟ᱾ ᱚᱱᱟ ᱠᱟᱭᱤᱱ ᱢᱟᱥᱴᱟᱨ ᱮᱯ ᱵᱚᱱ ᱳᱯᱮᱱᱟ᱾ ᱡᱩᱫᱤ ᱟᱯᱮᱭᱟᱜ ᱢᱳᱵᱟᱭᱤᱞ ᱨᱮ ᱠᱟᱭᱤᱱ ᱢᱟᱥᱴᱟᱨ ᱵᱟᱹᱱᱩᱜ ᱠᱷᱟᱡ, ᱯᱞᱮ ᱥᱴᱳᱨ ᱠᱷᱚᱡ ᱤᱱᱥᱴᱚᱞ ᱛᱟᱵᱚᱱ ᱯᱮ, ᱟᱨ ᱱᱤᱭᱟᱹ ᱮᱯ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱮ ᱮᱢ ᱠᱟᱫᱟ, ᱚᱸᱰᱮ ᱠᱷᱚᱱ ᱯᱮ ᱤᱱᱥᱴᱚᱞ ᱫᱟᱲᱮᱭᱟᱜᱼᱟ᱾ ᱛᱚ ᱱᱚᱸᱰᱮ ᱯᱮ ᱧᱮᱞ ᱫᱟᱲᱮᱭᱟᱜ ᱠᱟᱱᱟ ᱟᱵᱚᱣᱟᱜ ᱠᱟᱭᱤᱱ ᱢᱟᱥᱴᱟᱨ ᱱᱚᱸᱰᱮ ᱢᱮᱱᱟᱜᱼᱟ, ᱚᱱᱟ ᱵᱚᱱ ᱳᱯᱮᱱᱟ᱾ ᱟᱵᱚᱣᱟᱜ ᱠᱟᱭᱤᱱ ᱢᱟᱥᱴᱟᱨ ᱱᱚᱝᱠᱟ ᱳᱯᱮᱱ ᱮᱱ ᱜᱮ᱾ ᱳᱯᱮᱱ ᱠᱟᱛᱮ ᱚᱸᱰᱮ ᱯᱞᱟᱥ ᱨᱮᱱᱟᱜ ᱟᱭᱠᱚᱱ ᱯᱮ ᱧᱮᱞ ᱮᱫᱟ, ᱚᱱᱟ ᱠᱞᱤᱠ ᱛᱟᱵᱚᱱ ᱯᱮ᱾ ᱠᱞᱤᱠ ᱠᱟᱛᱮ ᱨᱮᱥᱤᱭᱳ ᱥᱤᱞᱮᱠᱴ ᱛᱟᱵᱚᱱ ᱯᱮ᱾ ᱤᱱᱟᱹ ᱠᱟᱛᱮ ᱱᱤᱛᱚᱜ ᱢᱤᱰᱤᱭᱟ ᱵᱨᱟᱣᱡᱟᱨ ᱵᱚᱱ ᱪᱟᱞᱟᱜᱼᱟ᱾ ᱢᱤᱰᱤᱭᱟ ᱵᱨᱟᱣᱡᱟᱨ ᱪᱟᱞᱟᱣ ᱠᱟᱛᱮ ᱱᱤᱛᱚᱜ ᱟᱵᱚ ᱡᱟᱦᱟᱸᱴᱟᱜ ᱵᱷᱤᱰᱤᱭᱳ ᱨᱮ ᱟᱵᱚ ᱥᱤᱱᱮᱢᱮᱴᱤᱠ ᱵᱚᱨᱰᱟᱨ ᱵᱚᱱ ᱞᱟᱜᱟᱣ ᱞᱟᱹᱜᱤᱫ, ᱚᱱᱟᱴᱟᱜ ᱵᱷᱤᱰᱤᱭᱳ ᱱᱚᱸᱰᱮ ᱠᱷᱚᱡ ᱜᱮᱞᱟᱨᱤ ᱠᱷᱚᱡ ᱵᱚᱱ ᱥᱤᱞᱮᱠᱴᱟ᱾ ᱟᱵᱚᱣᱟᱜ ᱵᱷᱤᱰᱤᱭᱳ ᱚᱱᱠᱟ ᱵᱚᱱ ᱥᱤᱞᱮᱠᱴ ᱠᱮᱫ ᱜᱮ᱾ ᱥᱤᱞᱮᱠᱴ ᱠᱟᱛᱮ ᱱᱤᱛᱚᱜ ᱥᱤᱱᱮᱢᱮᱴᱤᱠ ᱵᱚᱨᱰᱟᱨ ᱞᱟᱜᱟᱣ ᱞᱟᱹᱜᱤᱫ ᱱᱤᱛᱚᱜ ᱟᱵᱚ ᱚᱠᱟ ᱠᱷᱚᱡ ᱵᱚᱱ ᱞᱟᱜᱟᱣᱟ, ᱚᱱᱟᱧ ᱞᱟᱹᱭ ᱟᱵᱚᱱᱟ᱾ ᱛᱚᱵᱮ ᱱᱚᱸᱰᱮ ᱟᱯᱮ ᱯᱮ ᱧᱮᱞ ᱫᱟᱲᱮᱭᱟᱜ ᱠᱟᱱᱟ, ᱚᱸᱰᱮ ᱠᱟᱭᱤᱱ ᱢᱟᱥᱴᱟᱨ ᱨᱮᱱᱟᱜ ᱥᱴᱳᱨ ᱢᱮᱱᱟᱜᱼᱟ᱾ ᱚᱱᱟ ᱠᱟᱭᱤᱱ ᱢᱟᱥᱴᱟᱨ ᱨᱮᱱᱟᱜ ᱥᱴᱳᱨ ᱱᱚᱸᱰᱮ ᱯᱮ ᱧᱮᱞ ᱫᱟᱲᱮᱭᱟᱜ ᱠᱟᱱᱟ᱾ ᱚᱱᱟ ᱠᱟᱭᱤᱱ ᱢᱟᱥᱴᱟᱨ ᱨᱮᱱᱟᱜ ᱥᱴᱳᱨ ᱨᱮ ᱟᱵᱚ ᱵᱚᱱ ᱠᱞᱤᱠᱟ᱾ ᱤᱱᱟᱹ ᱠᱟᱛᱮ ᱟᱵᱚᱣᱟᱜ ᱠᱟᱭᱤᱱ ᱢᱟᱥᱴᱟᱨ ᱨᱮᱱᱟᱜ ᱥᱴᱳᱨ ᱱᱚᱝᱠᱟ ᱳᱯᱮᱱ ᱮᱱ ᱜᱮ᱾ ᱤᱱᱟᱹ ᱠᱟᱛᱮ ᱱᱤᱛᱚᱜ ᱱᱚᱸᱰᱮ ᱞᱟᱛᱟᱨ ᱥᱮᱫ ᱵᱚᱱ ᱯᱷᱮᱰᱚᱜᱼᱟ᱾ ᱞᱟᱛᱟᱨ ᱥᱮᱫ ᱨᱮ ᱯᱷᱮᱰ ᱠᱟᱛᱮ ᱱᱚᱸᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱤᱫᱴᱮᱡ ᱚᱯᱥᱮᱱ ᱢᱮᱱᱟᱜᱼᱟ᱾ ᱱᱚᱸᱰᱮ ᱚᱱᱟ ᱫᱤᱞ ᱞᱮᱠᱟ ᱢᱮᱱᱟᱜᱼᱟ ᱢᱤᱫᱴᱮᱡ ᱯᱩᱸᱰ ᱜᱮ, ᱦᱮᱸᱫᱮ ᱜᱮ, ᱚᱱᱟ ᱫᱚᱠᱚ ᱢᱮᱛᱟᱜᱼᱟ ᱳᱵᱷᱟᱨᱞᱮ᱾ ᱱᱤᱭᱟᱹ ᱳᱵᱷᱟᱨᱞᱮ ᱨᱮᱱᱟᱜ ᱚᱯᱥᱮᱱ ᱨᱮ ᱟᱵᱚ ᱵᱚᱱ ᱠᱞᱤᱠᱟ᱾ ᱤᱱᱟᱹ ᱠᱟᱛᱮ ᱟᱵᱚ ᱱᱤᱭᱟᱹ ᱳᱵᱷᱟᱨᱞᱮ ᱨᱮᱱᱟᱜ ᱚᱯᱥᱮᱱ ᱠᱚᱵᱚᱱ ᱠᱞᱤᱠ ᱠᱮᱫ ᱜᱮ᱾ ᱠᱞᱤᱠ ᱠᱟᱛᱮ ᱟᱵᱚ ᱥᱟᱢᱟᱝ ᱱᱚᱝᱠᱟ, ᱟᱵᱚ ᱥᱟᱢᱟᱝ ᱱᱚᱝᱠᱟ ᱳᱯᱮᱱ ᱜᱮ, ᱟᱵᱚ ᱥᱟᱢᱟᱝ ᱱᱚᱝᱠᱟ ᱚᱯᱥᱮᱱ ᱳᱯᱮᱱ ᱮᱱ ᱜᱮ᱾ ᱤᱱᱟᱹ ᱠᱟᱛᱮ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱚᱞ ᱢᱮᱱᱟᱜᱼᱟ, ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱯᱷᱨᱮᱢ ᱚᱞ ᱢᱮᱱᱟᱜᱼᱟ, ᱯᱷᱨᱮᱢᱥ ᱚᱞ ᱢᱮᱱᱟᱜᱼᱟ, ᱚᱱᱟ ᱨᱮᱵᱚᱱ ᱠᱞᱤᱠᱟ᱾ ᱱᱤᱛᱚᱜ ᱫᱚ ᱱᱤᱭᱟᱹ ᱯᱷᱨᱮᱢᱥ ᱨᱮᱵᱚᱱ ᱠᱞᱤᱠ ᱠᱮᱫ ᱜᱮ᱾ ᱠᱞᱤᱠ ᱠᱟᱛᱮ ᱱᱚᱰᱮ ᱟᱵᱚᱣᱟᱜ ᱟᱹᱰᱤ ᱟᱭᱢᱟ ᱯᱷᱨᱮᱢ ᱦᱤᱡᱩᱜᱼᱟ᱾ ᱟᱫᱚ ᱟᱵᱚ ᱥᱤᱱᱮᱢᱮᱴᱤᱠ ᱯᱷᱨᱮᱢ ᱱᱚᱰᱮ ᱠᱷᱚᱡ ᱵᱚᱱ ᱥᱤᱞᱮᱠᱴᱟ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱚᱞ ᱢᱮᱱᱟᱜᱼᱟ ᱥᱤᱱᱮᱢᱮᱴᱤᱠ ᱯᱷᱨᱮᱢ, ᱱᱚᱰᱮ ᱯᱮ ᱧᱮᱞ ᱮᱫᱟ ᱚᱸᱰᱮ ᱥᱤᱱᱮᱢᱮᱴᱤᱠ ᱯᱷᱨᱮᱢ᱾ ᱛᱚ ᱱᱤᱭᱟᱹ ᱥᱤᱱᱮᱢᱮᱴᱤᱠ ᱯᱷᱨᱮᱢ ᱟᱵᱚ ᱵᱚᱱ ᱤᱱᱥᱴᱚᱞᱟ᱾ ᱛᱚ ᱚᱱᱟ ᱨᱮᱵᱚᱱ ᱠᱞᱤᱠ ᱠᱮᱫ ᱜᱮ᱾ ᱠᱞᱤᱠ ᱠᱟᱛᱮ ᱢᱤᱫ ᱜᱷᱟᱹᱲᱤᱡ ᱵᱚᱱ ᱛᱟᱺᱜᱤᱭᱟ, ᱪᱮᱫᱟᱜ ᱥᱮ ᱱᱚᱰᱮ ᱱᱮᱴ ᱥᱞᱳ ᱜᱮ ᱪᱟᱞᱟᱜ ᱠᱟᱱ ᱛᱟᱵᱚᱱᱟ᱾ ᱤᱱᱟᱹ ᱠᱟᱛᱮ ᱟᱵᱚ ᱥᱟᱢᱟᱝ ᱱᱤᱭᱟᱹ ᱱᱚᱝᱠᱟ ᱳᱯᱮᱱ ᱜᱮ, ᱳᱯᱮᱱ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱦᱟᱸᱜ ᱤᱱᱥᱴᱚᱞ ᱨᱮᱱᱟᱜ ᱚᱯᱥᱮᱱ ᱦᱤᱡᱩᱜᱼᱟ᱾ ᱚᱱᱟ ᱤᱱᱥᱴᱚᱞ ᱨᱮᱱᱟᱜ ᱚᱯᱥᱮᱱ ᱵᱚᱱ ᱠᱞᱤᱠ ᱠᱮᱫ ᱜᱮᱭᱟ, ᱱᱤᱭᱟᱹ ᱟᱵᱚᱣᱟᱜ ᱢᱳᱵᱟᱭᱤᱞ ᱨᱮ ᱤᱱᱥᱴᱚᱞ ᱮᱱ ᱜᱮ᱾ ᱤᱧ ᱫᱚ ᱢᱟᱲᱟᱝ ᱠᱷᱚᱱ ᱤᱱᱥᱴᱚᱞ ᱴᱷᱤᱠ ᱠᱟᱜ ᱛᱟᱵᱚᱱᱟ, ᱚᱱᱟᱛᱮ ᱚᱸᱰᱮ ᱤᱱᱥᱴᱚᱞᱮᱰ ᱨᱮᱱᱟᱜ ᱚᱯᱥᱮᱱ ᱦᱤᱡᱩᱜ ᱠᱟᱱᱟ᱾ ᱛᱚᱵᱮ ᱯᱮ ᱱᱚᱰᱮ ᱤᱱᱥᱴᱚᱞ ᱨᱮᱱᱟᱜ ᱚᱯᱥᱮᱱ ᱦᱤᱡᱩᱜ ᱛᱟᱯᱮᱭᱟ ᱦᱟᱸᱜ, ᱚᱱᱟ ᱤᱱᱥᱴᱚᱞ ᱨᱮ ᱠᱞᱤᱠ ᱛᱟᱵᱚᱱ ᱯᱮ ᱟᱨ ᱱᱤᱭᱟᱹ ᱤᱱᱥᱴᱚᱞ ᱛᱟᱵᱚᱱ ᱯᱮ᱾ ᱛᱚ ᱤᱧ ᱫᱚᱧ ᱤᱱᱥᱴᱚᱞ ᱴᱷᱤᱠ ᱠᱟᱜ ᱜᱮᱭᱟ ᱢᱟᱲᱟᱝ ᱨᱮᱜᱮ᱾ ᱛᱚ ᱟᱵᱚᱣᱟᱜ ᱵᱷᱤᱰᱤᱭᱳ ᱨᱮ ᱱᱤᱭᱟᱹ ᱥᱤᱱᱮᱢᱮᱴᱤᱠ ᱵᱚᱨᱰᱟᱨ ᱪᱮᱫ ᱞᱮᱠᱟ ᱵᱚᱱ ᱞᱟᱜᱟᱣᱟ, ᱚᱱᱟᱜᱮ ᱱᱤᱛᱚᱜ ᱤᱧ ᱞᱟᱹᱭ ᱟᱵᱚᱱᱟ᱾ ᱛᱚ ᱫᱮᱞᱟ ᱛᱚᱵᱮ ᱵᱚᱱ ᱞᱟᱜᱟᱣᱟ᱾ ᱛᱚ ᱚᱱᱛᱮ ᱵᱮᱠ ᱵᱚᱱ ᱦᱤᱡᱩᱜᱼᱟ᱾ ᱛᱚ ᱟᱵᱚᱣᱟᱜ ᱵᱷᱤᱰᱤᱭᱳ ᱱᱚᱝᱠᱟ ᱵᱮᱠ ᱵᱚᱱ ᱦᱮᱡ ᱮᱱ ᱜᱮ᱾ ᱵᱮᱠ ᱦᱮᱡ ᱠᱟᱛᱮ ᱱᱤᱛᱚᱜ ᱱᱚᱰᱮ ᱞᱮᱭᱟᱨ ᱨᱮᱱᱟᱜ ᱚᱯᱥᱮᱱ ᱯᱮ ᱧᱮᱞ ᱫᱟᱲᱮᱭᱟᱜ ᱠᱟᱱᱟ᱾ ᱚᱸᱰᱮ ᱞᱮᱭᱟᱨ ᱨᱮᱱᱟᱜ ᱚᱯᱥᱮᱱ ᱟᱨ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱳᱵᱷᱟᱨᱞᱮ ᱨᱮᱱᱟᱜ ᱚᱯᱥᱮᱱ ᱢᱮᱱᱟᱜᱼᱟ᱾ ᱳᱵᱷᱟᱨᱞᱮ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱡᱟᱦᱟᱸᱴᱟᱜ ᱱᱤᱛᱚᱜ ᱵᱚᱱ ᱤᱱᱥᱴᱚᱞ ᱠᱟᱜ ᱛᱟᱦᱮᱱ ᱠᱟᱭᱤᱱᱢᱟᱥᱴᱟᱨ ᱥᱴᱳᱨ ᱠᱷᱚᱡ ᱥᱤᱱᱮᱢᱮᱴᱤᱠ ᱯᱷᱨᱮᱢᱥ, ᱱᱚᱰᱮ ᱯᱮ ᱧᱮᱞ ᱫᱟᱲᱮᱭᱟᱜ ᱠᱟᱱᱟ, ᱚᱱᱟ ᱱᱚᱰᱮ ᱦᱮᱡ ᱠᱟᱱᱟ, ᱚᱱᱟ ᱵᱚᱱ ᱟᱨ ᱵᱚᱱ ᱠᱞᱤᱠᱟ᱾ ᱛᱚ ᱠᱞᱤᱠ ᱠᱟᱛᱮ ᱟᱵᱚ ᱥᱟᱨ ᱱᱚᱝᱠᱟ ᱳᱯᱮᱱ ᱜᱮ, ᱳᱯᱮᱱ ᱠᱟᱛᱮ ᱱᱤᱛᱚᱜ ᱚᱸᱰᱮ ᱠᱷᱚᱡ ᱟᱵᱚᱣᱟᱜ ᱥᱤᱱᱮᱢᱮᱴᱤᱠ ᱵᱚᱨᱰᱟᱨ ᱚᱸᱰᱮ ᱠᱷᱚᱡ ᱵᱚᱱ ᱥᱤᱞᱮᱠᱴᱟ᱾ ᱱᱚᱝᱠᱟ ᱵᱚᱱ ᱥᱤᱞᱮᱠᱴ ᱠᱮᱫ ᱜᱮ᱾ ᱥᱤᱞᱮᱠᱴ ᱠᱟᱛᱮ ᱱᱤᱛᱚᱜ ᱱᱚᱰᱮ ᱡᱚᱡᱚᱢ ᱟᱲᱮ ᱠᱚᱨᱱᱟᱨ ᱯᱮ ᱧᱮᱞ ᱫᱟᱲᱮᱭᱟᱜ ᱠᱟᱱᱟ, ᱨᱟᱭᱤᱴ ᱨᱮᱱᱟᱜ ᱚᱯᱥᱮᱱ ᱢᱮᱱᱟᱜᱼᱟ, ᱚᱱᱟ ᱨᱮᱵᱚᱱ ᱠᱞᱤᱠᱟ᱾ ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱟᱵᱚᱣᱟᱜ ᱵᱷᱤᱰᱤᱭᱳ ᱨᱮ ᱥᱤᱱᱮᱢᱮᱴᱤᱠ ᱵᱚᱰᱟᱨ ᱱᱚᱰᱮ ᱦᱮᱡ ᱮᱱᱟ᱾ ᱟᱫᱚ ᱛᱚ ᱱᱤᱛᱚᱜ ᱱᱤᱭᱟᱹ ᱵᱚᱱ ᱥᱮᱴᱟ ᱟᱵᱚᱣᱟᱜ ᱵᱷᱤᱰᱤᱭᱳ ᱨᱮ᱾ ᱱᱤᱭᱟᱹ ᱱᱚᱝᱠᱟ ᱞᱟᱛᱟᱨ ᱥᱮᱫ, ᱱᱤᱭᱟᱹ ᱞᱟᱛᱟᱨ ᱨᱮ ᱱᱤᱭᱟᱹ ᱳᱵᱷᱟᱨᱞᱮ ᱨᱮᱱᱟᱜ ᱚᱯᱥᱮᱱ ᱢᱮᱱᱟᱜᱼᱟ, ᱚᱱᱟ ᱨᱮᱵᱚᱱ ᱞᱤᱱᱟ᱾ ᱞᱤᱱ ᱠᱟᱛᱮ ᱚᱱᱠᱟ ᱵᱚᱱ ᱚᱨ ᱤᱫᱤᱭᱟ ᱦᱟᱱᱛᱮ ᱞᱟᱦᱟ ᱥᱮᱫ, ᱡᱚᱡᱚᱢ ᱥᱮᱫ᱾ ᱟᱨ ᱱᱤᱭᱟᱹ ᱛᱤᱱᱟᱹᱜ ᱡᱷᱟᱹᱞ ᱨᱮᱱᱟᱜ ᱵᱷᱤᱰᱤᱭᱳ ᱩᱱᱟᱹᱜ ᱡᱷᱟᱹᱞ ᱵᱚᱱ ᱚᱨ ᱤᱫᱤ ᱠᱮᱫ ᱜᱮ᱾ ᱤᱱᱟᱹ ᱠᱟᱛᱮ ᱡᱚᱡᱚᱢ ᱟᱲᱮ ᱨᱟᱭᱤᱴ ᱨᱮᱱᱟᱜ ᱚᱯᱥᱮᱱ ᱢᱮᱱᱟᱜᱼᱟ, ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱥᱮᱵᱷ ᱮᱱ ᱜᱮ᱾ ᱛᱚᱵᱮ ᱱᱚᱰᱮ ᱯᱮ ᱧᱮᱞ ᱫᱟᱲᱮᱭᱟᱜ ᱠᱟᱱᱟ ᱟᱵᱚᱣᱟᱜ ᱵᱷᱤᱰᱤᱭᱳ ᱨᱮ ᱥᱤᱱᱮᱢᱮᱴᱤᱠ ᱵᱚᱰᱟᱨ ᱥᱮᱴ ᱮᱱᱟ᱾ ᱛᱚ ᱱᱚᱜᱼᱚ ᱱᱚᱝᱠᱟ ᱵᱷᱤᱰᱤᱭᱳ ᱨᱮ ᱥᱤᱱᱮᱢᱮᱴᱤᱠ ᱵᱚᱰᱟᱨ ᱱᱚᱝᱠᱟ ᱠᱚ ᱥᱮᱴᱟ᱾ ᱛᱚ ᱚᱸᱰᱮ ᱯᱞᱮ ᱠᱟᱛᱮ ᱤᱧ ᱩᱫᱩᱜ ᱟᱯᱮ ᱠᱟᱱᱟ ᱪᱮᱫ ᱞᱮᱠᱟ ᱧᱮᱞᱚᱜ ᱠᱟᱱᱟ ᱱᱤᱛᱚᱜ ᱟᱵᱚᱣᱟᱜ ᱵᱷᱤᱰᱤᱭᱳ᱾ ᱛᱚ ᱚᱸᱰᱮ ᱯᱮ ᱧᱮᱞ ᱫᱟᱲᱮᱭᱟᱜ ᱠᱟᱱᱟ ᱟᱵᱚᱣᱟᱜ ᱵᱷᱤᱰᱤᱭᱳ ᱟᱹᱰᱤ ᱚᱥᱟᱢ ᱧᱮᱞᱚᱜ ᱠᱟᱱᱟ, ᱟᱹᱰᱤ ᱡᱷᱟᱠᱟᱥ ᱢᱚᱡᱽ ᱧᱮᱞᱚᱜ ᱠᱟᱱᱟ ᱵᱚᱞᱮ᱾ ᱛᱚ ᱱᱚᱝᱠᱟ ᱟᱯᱮᱭᱟᱜ ᱵᱷᱤᱰᱤᱭᱳ ᱨᱮ ᱱᱚᱝᱠᱟ ᱥᱤᱱᱮᱢᱮᱴᱤᱠ ᱵᱚᱰᱟᱨ ᱯᱮ ᱞᱟᱜᱟᱣ ᱫᱟᱲᱮᱭᱟᱜᱼᱟ᱾ ᱱᱚᱝᱠᱟ ᱟᱵᱚᱣᱟᱜ ᱵᱷᱤᱰᱤᱭᱳ ᱨᱮ ᱥᱤᱱᱮᱢᱮᱴᱤᱠ ᱵᱚᱰᱟᱨ ᱵᱚᱱ ᱞᱟᱜᱟᱣ ᱠᱮᱫᱼᱟ᱾ ᱞᱟᱜᱟᱣ ᱠᱟᱛᱮ ᱱᱤᱛᱚᱜ ᱪᱮᱫ ᱞᱮᱠᱟ ᱵᱚᱱ ᱥᱮᱵᱷᱟ ᱟᱵᱚᱣᱟᱜ ᱢᱳᱵᱟᱭᱤᱞ ᱨᱮ, ᱚᱱᱟᱧ ᱞᱟᱹᱭ ᱟᱵᱚᱱᱟ᱾ ᱛᱚ ᱱᱤᱭᱟᱹ ᱡᱚᱡᱚᱢ ᱟᱲᱮ ᱨᱮ ᱯᱮ ᱧᱮᱞ ᱫᱟᱲᱮᱭᱟᱜ ᱠᱟᱱᱟ, ᱚᱸᱰᱮ ᱢᱤᱫᱴᱮᱡ ᱚᱯᱥᱮᱱ ᱢᱮᱱᱟᱜᱼᱟ ᱠᱚᱱᱟ ᱨᱮ, ᱚᱱᱟ ᱵᱚᱱ ᱠᱞᱤᱠ ᱠᱮᱫ ᱜᱮ᱾ ᱠᱞᱤᱠ ᱠᱟᱛᱮ ᱟᱵᱚ ᱡᱟᱦᱟᱸᱴᱟᱜ ᱵᱷᱤᱰᱤᱭᱳ ᱵᱚᱱ ᱵᱮᱱᱟᱣ ᱟᱠᱟᱫ ᱛᱟᱦᱮᱸᱱ, ᱛᱚ ᱚᱱᱟ ᱥᱤᱱᱮᱢᱮᱴᱤᱠ ᱵᱚᱰᱟᱨ ᱵᱚᱱ ᱞᱟᱜᱟᱣ ᱟᱠᱟᱫ ᱛᱟᱦᱮᱸᱱ, ᱚᱱᱟ ᱵᱷᱤᱰᱤᱭᱳ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱰᱮ ᱥᱮᱭᱟᱨ ᱨᱮᱱᱟᱜ ᱚᱯᱥᱮᱱ ᱨᱮᱵᱚᱱ ᱠᱞᱤᱠᱟ᱾ ᱟᱨ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱮᱠᱥᱯᱳᱨᱴ ᱨᱮᱱᱟᱜ ᱚᱯᱥᱮᱱ ᱢᱮᱱᱟᱜᱼᱟ ᱱᱚᱰᱮ, ᱱᱤᱭᱟᱹ ᱵᱚᱱ ᱠᱞᱤᱠ ᱠᱮᱫ ᱜᱮ᱾ ᱟᱨ ᱱᱤᱭᱟᱹ ᱟᱵᱚᱣᱟᱜ ᱵᱷᱤᱰᱤᱭᱳ ᱮᱠᱥᱯᱳᱨᱴᱚᱜ ᱛᱟᱵᱚᱱᱟ, ᱟᱵᱚᱣᱟᱜ ᱵᱷᱤᱰᱤᱭᱳ ᱟᱵᱚᱣᱟᱜ ᱢᱳᱵᱟᱭᱤᱞ ᱨᱮ ᱱᱤᱭᱟᱹ ᱥᱮᱵᱷᱚᱜᱼᱟ᱾ ᱛᱚᱵᱮ ᱛᱮᱦᱮᱧᱟᱜ ᱵᱷᱤᱰᱤᱭᱳ ᱨᱮᱧ ᱞᱟᱹᱭᱟᱫ ᱵᱚᱱᱟ ᱟᱵᱚᱣᱟᱜ ᱵᱷᱤᱰᱤᱭᱳ ᱨᱮ ᱥᱤᱱᱮᱢᱮᱴᱤᱠ ᱵᱚᱰᱟᱨ ᱪᱮᱫ ᱞᱮᱠᱟ ᱵᱚᱱ ᱞᱟᱜᱟᱣᱟ, ᱟᱨ ᱥᱤᱱᱮᱢᱮᱴᱤᱠ ᱵᱚᱰᱟᱨ ᱫᱚ ᱪᱮᱫ ᱠᱚ ᱢᱮᱛᱟᱜ ᱠᱟᱱᱟ, ᱡᱚᱛᱚᱧ ᱞᱟᱹᱭᱟᱫ ᱵᱚᱱᱟ ᱥᱴᱮᱯ ᱵᱟᱭ ᱥᱴᱮᱯ᱾ ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱯᱮ, ᱟᱨ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱢᱟ ᱛᱚᱵᱮ ᱱᱚᱝᱠᱟ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱹᱜᱩᱱ ᱡᱚᱦᱟᱨ᱾